ᱱᱚᱣᱟ ᱵᱷᱤᱰᱤᱭᱳ ᱫᱚ ᱥᱩᱫᱷᱩ ᱨᱟᱹᱥᱠᱟᱹ ᱨᱚᱢᱚᱡᱽ ᱵᱟᱠᱷᱨᱟ, ᱚᱠᱚᱭ ᱦᱚᱸ ᱨᱟᱹᱜᱤ ᱟᱹᱲᱤᱥ ᱦᱚᱪᱚ ᱟᱞᱮᱭᱟᱜ ᱢᱚᱱᱮ ᱫᱚ ᱵᱟᱝ ᱠᱟᱱᱟ᱾ ᱮᱱᱟ ᱵᱟᱦᱟ, ᱜᱚᱝᱜᱷᱟᱢ ᱥᱟᱞᱟᱜ ᱠᱚᱣᱟ ᱵᱟ? ᱮ ᱢᱟᱞᱤᱱᱟ, ᱦᱳᱭ᱾ ᱮᱱᱟ ᱪᱮᱫ ᱥᱟᱞᱟᱜ ᱦᱟᱹᱠᱩ ᱩᱛᱩ ᱠᱚᱣᱟ? ᱮᱱᱟ ᱟᱢᱲᱟ ᱥᱟᱞᱟᱜ, ᱟᱢᱲᱟ ᱥᱟᱞᱟᱜ ᱟᱹᱰᱤ ᱪᱚᱨᱚᱠ ᱠᱚ ᱟᱠᱚ, ᱵᱟᱲᱟᱭᱟᱢ ᱥᱮ ᱢᱟᱞᱤᱱᱟ? ᱮᱱᱟ, ᱦᱳᱭ ᱱᱟ, ᱦᱳᱭ ᱱᱟ, ᱟᱢᱲᱟ ᱥᱟᱞᱟᱜ ᱩᱛᱩ ᱠᱚᱯᱮ, ᱟᱹᱰᱤ ᱪᱚᱨᱚᱠ ᱠᱚ ᱥᱤᱵᱤᱞᱟ᱾ ᱮᱱᱟ ᱦᱟᱯᱮ ᱤᱧ ᱦᱚᱸ ᱥᱟᱞᱟᱜ ᱤᱧ ᱜᱚᱲᱚ ᱟᱢ ᱜᱮ᱾ ᱢᱟ, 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 ᱤᱧ ᱫᱚ ᱱᱟᱜ ᱛᱟᱨᱟᱧ ᱦᱟᱯᱮ, ᱢᱮᱱᱟᱜᱼᱟ᱾ ᱦᱟᱯᱮ, ᱦᱟᱯᱮ, ᱦᱟᱯᱮ᱾ ᱱᱚᱣᱟ ᱫᱟᱹᱛᱟᱹᱱᱤ ᱠᱚ ᱱᱚᱛᱮ ᱨᱤᱧ ᱫᱚᱦᱚ ᱟᱢ ᱠᱟᱱ ᱜᱮ᱾ ᱫᱚᱦᱚ ᱦᱟᱛᱟᱲ᱾ ᱮᱱᱟ, ᱮᱱᱟ, ᱢᱟᱱᱟ᱾ ᱮᱱᱟ, ᱵᱟᱲᱟᱭᱟᱢ ᱥᱮ, ᱤᱧ ᱢᱟ ᱟᱢ ᱥᱟᱞᱟᱜ ᱵᱟᱹᱧ ᱧᱮᱯᱮᱞ ᱠᱟᱱ ᱠᱷᱟᱱ ᱢᱟ ᱵᱟᱹᱧ ᱛᱟᱦᱮᱸ ᱫᱟᱲᱮᱭᱟᱜ ᱠᱟᱱᱟ᱾ ᱚᱱᱟ ᱠᱷᱟᱹᱛᱤᱨ ᱯᱩᱨᱟᱹ ᱥᱮᱛᱟᱜ ᱨᱮ ᱫᱟᱹᱛᱟᱹᱱᱤ, ᱫᱟᱹᱛᱟᱹᱱᱤ ᱛᱤᱧ ᱦᱮᱡ ᱮᱱᱟ, ᱵᱟᱲᱟᱭᱟᱢ ᱥᱮ? ᱪᱮᱫ ᱮᱢ ᱢᱮᱱᱟ, ᱤᱧ ᱦᱚᱸ ᱱᱩᱠᱩ ᱜᱚᱝᱜᱷᱟ ᱠᱚ ᱥᱟᱞᱟ ᱦᱩᱭ ᱠᱟᱛᱮᱧ ᱥᱮᱱᱚᱜᱼᱟ ᱢᱮᱱᱛᱮ ᱱᱚ᱾ ᱟᱞᱮ ᱚᱲᱟᱜ ᱵᱟ? ᱦᱳᱭ᱾ ᱮᱱᱟ ᱵᱟᱦᱟ, ᱛᱮᱦᱮᱧ ᱫᱚ ᱱᱟ ᱩᱛᱩ ᱤᱧ ᱛᱚᱨᱟ ᱡᱚᱝᱟ ᱵᱟᱠᱷᱟᱱ, ᱦᱮᱸ? ᱮᱱᱟ ᱚᱠᱚᱭ ᱱᱟ? ᱚᱠᱚᱭ ᱟᱞᱮ ᱚᱲᱟᱜ ᱫᱚ ᱥᱮᱛᱟᱜ ᱨᱮ ᱦᱮᱡ ᱮᱱᱟᱭ? ᱮ ᱵᱟᱹᱵᱩ, ᱟᱨ ᱚᱠᱚᱭ ᱦᱤᱡᱩᱜᱼᱟ? ᱤᱧᱤᱡ ᱵᱮᱴᱟ ᱢᱟᱹᱞᱤᱱ᱾ ᱚᱦᱚ, ᱢᱟᱹᱞᱤᱱ, ᱟᱪᱪᱷᱟ᱾ ᱮᱱᱟ ᱩᱱᱟᱹᱜ ᱥᱮᱛᱟᱜ ᱨᱮ ᱵᱟ? ᱦᱳᱭ ᱵᱟᱹᱵᱩ, ᱥᱮᱛᱟᱜ ᱨᱮᱧ ᱩᱭᱦᱟᱹᱨ ᱠᱮᱫᱮᱭᱟ ᱥᱮ ᱵᱟᱦᱟ? ᱦᱳᱭ ᱱᱟ, ᱵᱟᱰᱟᱭ ᱜᱤᱧ ᱟᱹᱵᱤᱱᱟᱜ ᱡᱚᱴᱟᱣ ᱫᱚ ᱚᱠᱟ ᱞᱮᱠᱟ᱾ ᱠᱷᱟᱹᱞᱤ ᱡᱚᱯᱚᱲ ᱡᱚᱞᱮᱱᱟ, ᱜᱚᱴᱟ ᱜᱮᱵᱤᱱ ᱫᱟᱬᱟᱱ ᱠᱟᱱ ᱫᱚ, ᱟᱹᱰᱤ ᱡᱳᱨ ᱵᱤᱱ ᱡᱚᱴᱟᱜ ᱠᱟᱱᱟ ᱵᱟᱥᱮ? ᱡᱟᱦᱟᱸᱧ ᱢᱚᱱᱮᱭᱟ, ᱟᱹᱵᱤᱱ ᱠᱩᱲᱤ ᱜᱤᱫᱽᱨᱟᱹ ᱫᱚ ᱢᱤᱫᱴᱟᱝ ᱡᱟᱶᱟᱭ ᱨᱮᱜᱮ ᱵᱤᱱ ᱡᱟᱶᱟᱭ ᱠᱚᱜᱼᱟ ᱦᱟᱸᱜ᱾ ᱪᱷᱤ ᱱᱟ ᱵᱟᱹᱦᱩ, ᱟᱢ ᱢᱟ ᱪᱮᱫ ᱛᱮᱫ ᱠᱚᱪᱚᱢ ᱞᱟᱸᱫᱟ ᱟᱹᱞᱤᱧ ᱫᱚ᱾ ᱪᱷᱤ, ᱤᱧ ᱫᱚ ᱱᱚᱝᱠᱟ ᱫᱚ ᱞᱟᱡᱟᱣ ᱜᱤᱧ ᱵᱩᱡᱷᱟᱹᱣᱟ᱾ ᱢᱤᱫᱴᱟᱝ ᱠᱚᱲᱟ ᱨᱮᱫᱚ ᱱᱟᱜ ᱩᱫᱽᱫᱮᱥᱥᱚ ᱫᱚ ᱱᱟᱜ ᱵᱟᱹᱞᱤᱧ ᱡᱟᱶᱟᱭᱚᱜᱼᱟ, ᱡᱚᱴᱟᱜ ᱠᱟᱱᱟᱞᱤᱧ ᱢᱮᱱᱛᱮ ᱪᱮᱫ? ᱜᱟᱛᱮ ᱠᱟᱱᱟᱞᱤᱧ ᱢᱮᱱᱛᱮ ᱱᱟᱜ ᱡᱟᱶᱟᱭ ᱜᱚᱫᱚᱜ ᱟᱹᱞᱤᱧ ᱱᱟᱜ᱾ ᱟᱫᱚ ᱞᱟᱹᱭ ᱟᱢ ᱟᱢ ᱵᱟᱹᱦᱩ ᱦᱚᱸ᱾ ᱥᱟᱞᱟ ᱩᱱᱤ ᱢᱩᱴᱠᱩ ᱟᱹᱰᱤ ᱵᱚᱫᱢᱟᱥᱟᱭ᱾ ᱠᱷᱟᱹᱞᱤ ᱟᱲᱮ ᱠᱚᱭ ᱯᱷᱩᱲ ᱪᱟᱵᱟ ᱠᱟᱜᱼᱟᱭ᱾ ᱟᱡᱟᱜ ᱵᱟᱹᱫᱽ ᱨᱮ ᱫᱟᱜ ᱵᱟᱹᱱᱩᱜᱼᱟ, ᱤᱧᱟᱜ ᱵᱟᱹᱫᱽ ᱱᱟᱜ ᱮ ᱤᱫᱤ ᱜᱚᱫᱮᱜᱼᱟᱭ᱾ ᱧᱟᱢ ᱜᱮ ᱵᱟᱹᱧ ᱧᱟᱢ ᱞᱮᱫᱮᱭᱟ, ᱵᱟᱠᱷᱟᱡ ᱤᱧ ᱮᱢ ᱠᱮᱭᱟ ᱦᱩᱱᱟᱹᱝ᱾ ᱵᱟᱦᱟ ᱵᱤᱴᱤ, ᱩᱛᱩ ᱠᱚᱫᱚᱢ ᱤᱥᱤᱱ ᱠᱮᱜᱼᱟ ᱥᱮ ᱵᱟᱝ? ᱮᱫᱟ, ᱵᱟᱝ ᱜᱮ, ᱱᱩᱠᱩᱧ ᱪᱷᱩᱴᱟᱹᱣ ᱟᱠᱟᱱ ᱜᱮᱭᱟ᱾ ᱪᱷᱩᱴᱟᱹᱣ ᱟᱠᱟᱱ ᱜᱮᱭᱟ? ᱦᱮᱸ᱾ ᱢᱟᱹᱞᱤᱱ ᱵᱤᱴᱤ ᱫᱚ ᱛᱤᱨᱮ ᱦᱮᱡ ᱮᱱᱟ? ᱮᱫᱟ, ᱱᱤᱛᱚᱜ ᱜᱮ ᱥᱮᱴᱮᱨ ᱟᱠᱟᱱᱟ᱾ ᱟᱪᱪᱷᱟ, ᱟᱪᱪᱷᱟ, ᱟᱪᱪᱷᱟ᱾ ᱚ, ᱢᱟ, ᱞᱚᱜᱚᱱ ᱧᱚᱜ ᱩᱛᱩ ᱜᱚᱫ ᱠᱚᱢ᱾ ᱤᱧ ᱦᱚᱸ ᱦᱟᱸᱜ ᱠᱟᱹᱢᱤ ᱥᱮᱱᱤᱧ ᱪᱟᱞᱟᱣ ᱧᱚᱜᱚᱜᱼᱟ᱾ ᱭᱟ, ᱢᱟᱢ ᱛᱤᱭᱳᱜ ᱜᱮᱭᱟ ᱥᱮ? ᱭᱟ, ᱞᱚᱜᱚᱱ ᱛᱮ ᱜᱤᱰᱤ ᱢᱮ, ᱞᱚᱜᱚᱱ᱾ ᱩᱱᱟᱹᱜ ᱪᱚᱴᱮᱢ ᱫᱮᱡ ᱦᱚᱪᱚ ᱟᱠᱟᱫᱤᱧ ᱛᱮ? ᱭᱟ, ᱟᱫᱚ ᱪᱤᱠᱟᱹ ᱛᱮᱞᱟᱝ ᱛᱤᱭᱳᱜᱟ ᱵᱟᱠᱷᱟᱱ? ᱟᱢ ᱞᱟᱹᱭ ᱢᱮᱥᱮ, ᱪᱮᱫ ᱪᱤᱠᱟᱹ ᱱᱩᱱᱟᱹᱜ ᱪᱚᱴᱮᱢ ᱫᱮᱡ ᱦᱚᱪᱚ ᱟᱠᱟᱫᱤᱧᱟ? ᱭᱟ, ᱪᱮᱫ ᱪᱤᱠᱟᱹᱣᱟ? ᱦᱳᱭ? ᱭᱟ, ᱩᱱᱤ ᱡᱮ ᱢᱟᱞ ᱞᱟᱝ ᱨᱚᱯᱚᱲ ᱞᱮᱫᱮ ᱦᱟᱱᱮ ᱦᱟᱴ ᱨᱮ᱾ ᱦᱳᱭ᱾ ᱭᱟ, ᱩᱱᱠᱩᱣᱟᱜ ᱟᱢᱵᱟᱫᱟ ᱫᱟᱨᱮ ᱵᱟᱹᱱᱩᱜ ᱟᱠᱟᱫ, ᱵᱩᱡᱷᱟᱹᱣ᱾ ᱦᱮᱸ᱾ ᱭᱟ, ᱚᱱᱟ ᱠᱷᱟᱹᱛᱤᱨ ᱟᱢᱵᱟᱫᱟᱧ ᱤᱫᱤᱭᱟᱭ ᱞᱟᱹᱜᱤᱫ, ᱵᱩᱡᱷᱟᱹᱣ᱾ ᱮ ᱥᱟᱞᱟ, ᱢᱟᱞ ᱠᱷᱟᱹᱛᱤᱨ ᱱᱩᱱᱟᱹᱜ ᱪᱚᱴᱮᱢ ᱫᱮᱡ ᱦᱚᱪᱚ ᱠᱟᱫᱤᱧᱟ ᱵᱟᱭᱟ? ᱤᱧ ᱫᱚᱢ ᱧᱩᱨ ᱦᱚᱪᱚᱧ ᱞᱟᱹᱜᱤᱫ, ᱜᱚᱡ ᱦᱚᱪᱚᱧ ᱞᱟᱹᱜᱤᱫ ᱮᱢ ᱵᱟᱭᱟ? ᱭᱟ, ᱦᱳᱭ, ᱟᱨ ᱵᱟᱨᱭᱟ ᱯᱮᱭᱟ ᱜᱟᱱ ᱟᱹᱜᱩᱭ ᱢᱮ᱾ ᱤᱧᱤᱧ ᱞᱟᱹᱭᱮᱜᱼᱟ ᱯᱟᱞᱮᱫ ᱟᱯᱮ ᱯᱮ ᱩᱛᱩᱭ ᱞᱟᱹᱜᱤᱫ, ᱠᱟᱴᱠᱚᱢ ᱠᱚ ᱥᱟᱞᱟᱜ ᱯᱮ ᱨᱟᱥᱮ ᱞᱟᱹᱜᱤᱫ᱾ ᱤᱥ, ᱢᱟᱞ ᱠᱷᱟᱹᱛᱤᱨᱮᱢ ᱫᱮᱡ ᱦᱚᱪᱚ ᱠᱟᱫᱤᱧᱟ᱾ ᱵᱮᱴ, ᱵᱮᱴ, ᱤᱧ ᱫᱚᱧ ᱟᱬᱜᱚ ᱞᱮᱱ ᱜᱮ, ᱦᱟᱱᱮ ᱥᱟᱵ ᱛᱟᱢ᱾ ᱥᱟᱵ ᱢᱮ ᱱᱚᱣᱟ ᱠᱚ᱾ ᱤᱱᱟᱹᱜ ᱜᱮ ᱛᱩᱭᱩᱜᱼᱟ ᱤᱧ ᱫᱚ᱾ ᱟᱭᱳ ᱵᱟᱵᱟ᱾ ᱦᱩᱭᱩᱜᱼᱟ, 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 ᱦᱩᱭᱩᱜᱼᱟ᱾ ᱭᱟ, ᱛᱮᱧᱟᱝ, ᱭᱟ, ᱛᱮᱧᱟᱝ, ᱭᱟ, ᱚᱪᱚᱜ ᱢᱮ᱾ ᱟᱭᱳ ᱵᱟᱵᱟ᱾ ᱭᱟ, ᱛᱮᱧᱟᱝ, ᱟᱯᱮ ᱴᱷᱮᱱ ᱜᱤᱧ ᱪᱟᱞᱟᱜ ᱠᱟᱱᱟ᱾ ᱟᱞᱮ ᱴᱷᱮᱱ᱾ ᱟᱹᱰᱤ ᱦᱳᱭ᱾ ᱴᱟᱴᱠᱟᱢ ᱦᱮᱡ ᱮᱱ ᱫᱚ᱾ ᱴᱟᱴᱠᱟ ᱫᱚ ᱪᱮᱫ ᱟᱫᱚ, ᱱᱚᱜᱼᱚᱭ ᱤᱧ ᱟᱹᱜᱩ ᱛᱚᱨᱟ ᱟᱠᱟᱫ ᱯᱮ ᱫᱚ᱾ ᱟᱢ ᱵᱟ? ᱭᱟ, ᱛᱮᱦᱮᱧ ᱜᱤᱧ ᱵᱷᱟᱹᱵᱤᱭᱮᱫ ᱛᱟᱦᱮᱸᱫ, ᱵᱩᱡᱷᱟᱹᱣ᱾ ᱵᱷᱟᱹᱵᱤᱭᱮᱫ ᱛᱟᱦᱮᱸᱫ? ᱛᱮᱦᱮᱧ ᱤᱧ ᱵᱷᱟᱹᱵᱤᱭᱮᱫ ᱛᱟᱦᱮᱸᱫ, ᱥᱟᱞᱟ, ᱛᱮᱦᱮᱧ ᱟᱢᱲᱟ ᱠᱟᱹᱴᱤᱡ ᱨᱟᱥᱮ ᱦᱩᱭ ᱞᱮᱱᱠᱷᱟᱱ ᱫᱚ ᱠᱚᱰᱨᱟ ᱠᱚᱜᱼᱟ, ᱵᱩᱡᱷᱟᱹᱣ᱾ ᱭᱟ, ᱚᱱᱟ ᱠᱷᱟᱹᱛᱤᱨ ᱜᱮ ᱢᱟᱧ ᱟᱹᱜᱩ ᱟᱠᱟᱫ᱾ ᱩᱛᱟᱹᱨ ᱠᱟᱜᱼᱟ, ᱢᱩᱴᱤ ᱦᱳᱭ, ᱠᱚᱲᱟ ᱦᱳᱭ᱾ ᱢᱚᱱᱮ ᱠᱟᱛᱮ ᱮᱢ ᱴᱷᱤᱠᱟᱹ ᱫᱟᱲᱮᱭᱟᱜ ᱠᱟᱱᱟ, ᱦᱮᱸ? ᱢᱮᱱᱟᱜ ᱠᱚᱜᱮᱭᱟ ᱛᱚ? ᱦᱳᱭ, ᱚᱲᱟᱜ ᱨᱮ ᱢᱮᱱᱟᱜ, ᱦᱳᱭ, ᱦᱮᱱᱟᱜ ᱠᱚᱜᱮᱭᱟ, ᱡᱚᱛᱚ ᱦᱮᱱᱟᱜ ᱠᱚᱜᱮᱭᱟ᱾ ᱵᱚᱞᱚ, ᱦᱳᱭ, ᱦᱳᱭ, ᱵᱚᱞᱚ, ᱟᱢ ᱫᱚ ᱚᱠᱟ ᱥᱮᱱ? ᱤᱧ ᱠᱟᱹᱴᱤᱡ ᱤᱧ ᱪᱟᱞᱟᱜ, ᱫᱚᱠᱟᱱ ᱥᱮᱱ ᱤᱧ ᱪᱟᱞᱟᱜ ᱫᱚᱠᱟᱱ ᱥᱮᱱ? ᱢᱟᱹᱨᱤᱪ ᱭᱟ ᱪᱟᱵᱟ ᱟᱠᱟᱱᱟ, ᱢᱟᱹᱨᱤᱪ ᱪᱟᱵᱟ ᱟᱠᱟᱱᱟ᱾ ᱟᱪᱪᱷᱟ, ᱤᱧ ᱛᱚᱵᱮᱧ ᱪᱟᱞᱟᱣ ᱞᱮᱱᱜᱮ᱾ ᱦᱳᱭ, ᱴᱷᱤᱠ ᱟᱪᱷᱮ, ᱥᱮᱱᱚᱜ ᱛᱟᱞᱟᱝ ᱢᱮ, ᱫᱩᱲᱩᱵ ᱦᱟᱛᱟᱲᱚᱜ ᱢᱮ, ᱦᱮᱸ? ᱦᱳᱭ, ᱦᱳᱭ, ᱴᱷᱤᱠ᱾ ᱦᱤᱡᱩᱜ ᱟᱹᱧ ᱦᱟᱸᱜ, ᱦᱮᱸ? ᱦᱳᱭ, ᱞᱟᱜᱮ ᱫᱷᱟᱨᱟ, ᱦᱮᱸ? ᱦᱚᱸ, ᱦᱚᱸ᱾ ᱢᱟ, ᱢᱟ, ᱢᱟ᱾ ᱴᱷᱤᱠ ᱜᱮᱭᱟ, ᱴᱷᱤᱠ ᱜᱮᱭᱟ᱾ ᱮ ᱵᱟᱯᱟ, ᱡᱟᱹᱦᱩ, ᱯᱩᱭᱥᱟᱹᱴᱟ ᱵᱟᱧᱪᱟᱣᱮᱱ ᱛᱤᱧᱟ᱾ ᱱᱤᱛᱚᱜ ᱦᱩᱱᱟᱹᱝ ᱟᱹᱲᱩ ᱠᱚ ᱟᱹᱜᱩ ᱦᱩᱭ ᱠᱤᱧᱟ᱾ ᱛᱮᱦᱮᱧ ᱫᱚ ᱱᱚᱜᱼᱚ ᱱᱟ ᱟᱢᱲᱟ ᱟᱨ ᱠᱟᱴᱠᱚᱢ ᱨᱟᱥᱮ ᱦᱩᱭᱩᱜᱼᱟ᱾ ᱟᱫᱚ ᱪᱮᱫ ᱦᱚᱸ ᱵᱟᱹᱧ ᱟᱹᱜᱩᱭᱟ, ᱴᱷᱤᱠ᱾ ᱮ ᱫᱟᱹᱭ, ᱚᱲᱟᱜ ᱠᱚᱨᱮ ᱫᱚ ᱢᱮᱱᱟᱜ ᱯᱮᱭᱟ? ᱦᱮᱸ᱾ ᱮ ᱫᱟᱹᱭ, ᱦᱮᱸ᱾ ᱪᱮᱫ ᱠᱚᱢ ᱠᱟᱹᱢᱤ ᱵᱟᱲᱟᱭᱮᱫᱼᱟ ᱢᱟᱥᱮ? ᱱᱚᱜᱼᱚ ᱱᱟ ᱡᱚᱱᱰᱨᱟ ᱫᱚ ᱚᱱᱛᱮ ᱨᱤᱧ ᱟᱨᱮᱡ ᱦᱚᱴᱚ ᱠᱟᱜ ᱞᱟᱹᱜᱤᱫ᱾ ᱚ ᱦᱚᱸ, ᱟᱫᱚᱢ ᱦᱮᱡ ᱮᱱᱟ ᱥᱮᱛᱟᱜ ᱥᱮᱛᱟᱜ? ᱦᱳᱭ ᱫᱟᱹᱭ, ᱱᱚᱜᱼᱚ ᱱᱟ ᱠᱚᱧ ᱟᱹᱜᱩ ᱦᱚᱴᱚ ᱠᱟᱜ ᱠᱟᱱᱟ ᱟᱫᱚ᱾ ᱚ, ᱱᱟᱯᱟᱭ ᱱᱟ ᱤᱭᱟᱹ᱾ ᱦᱳᱭ᱾ ᱮ ᱵᱟᱦᱟ, ᱵᱟᱦᱟᱱᱟ᱾ ᱮᱱᱟ ᱫᱮᱥᱮ ᱪᱮᱭᱟᱨ ᱠᱚ ᱟᱹᱜᱩᱣᱟᱭ ᱢᱮ ᱥᱟᱸᱜᱟᱛ ᱢᱮ ᱠᱚᱲᱟ᱾ ᱦᱟᱯᱮ, ᱦᱟᱯᱮ, ᱱᱚᱣᱟᱧ ᱟᱨᱮᱡ ᱦᱚᱴᱚ ᱠᱟᱜ᱾ ᱦᱚᱸ, ᱢᱟ, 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 ᱴᱷᱤᱠ, ᱴᱷᱤᱠ, ᱴᱷᱤᱠ᱾ ᱮ ᱥᱟᱸᱜᱟᱛ, ᱪᱮᱫ ᱤᱧ ᱞᱟᱹᱭᱟᱫ ᱢᱮ ᱛᱟᱦᱮᱸᱫ ᱫᱚ? ᱚᱱᱟ ᱠᱟᱛᱷᱟ? ᱦᱳᱭ᱾ ᱚᱱᱟ ᱠᱟᱛᱷᱟ ᱫᱚ ᱦᱳᱭ ᱜᱮ᱾ ᱦᱳᱭ ᱜᱮ᱾ ᱟᱫᱚ ᱱᱚᱜᱼᱚ ᱱᱚᱣᱟ ᱠᱚ ᱠᱟᱹᱴᱤᱡ ᱤᱭᱟᱹ ᱥᱟᱢᱟᱜ ᱜᱚᱫ ᱟᱹᱧ ᱢᱮᱥᱮ, ᱟᱨ ᱪᱩᱨᱩᱡ ᱩᱛᱩ ᱪᱚᱸᱫᱟ ᱠᱟᱛᱮ ᱫᱟᱠᱟ ᱠᱚ ᱡᱚᱢ ᱛᱟᱨᱟ ᱠᱟᱛᱮ ᱩᱴᱷᱟᱹᱜᱼᱟ᱾ ᱫᱮ ᱛᱚᱵᱮ ᱞᱚᱜᱚᱱ, ᱞᱚᱜᱚᱱ᱾ ᱞᱚᱜᱚᱱ, ᱞᱚᱜᱚᱱ᱾ ᱥᱟᱢᱟᱜ ᱢᱮ, ᱤᱧ ᱟᱹᱜᱩᱭᱟᱹᱧ, ᱫᱟᱹᱣᱞᱤ ᱠᱚᱧ ᱟᱹᱜᱩᱣᱟᱢ ᱠᱟᱱᱟ᱾ ᱫᱩ, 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 ᱥᱟᱢᱟᱜ ᱜᱚᱫ ᱟᱹᱧ ᱢᱮ᱾ ᱛᱮᱦᱮᱧ ᱦᱚᱸ ᱟᱹᱰᱤ ᱵᱮᱥ ᱞᱮᱠᱟᱧ ᱮᱢᱟ᱾ ᱮ ᱥᱟᱸᱜᱟᱛ, ᱩᱞᱤ ᱫᱟᱜ ᱠᱚᱢ ᱡᱚᱨᱚ ᱩᱛᱟᱹᱨ ᱠᱮᱜᱼᱟ ᱵᱟ? ᱮ ᱥᱟᱸᱜᱟᱛ, ᱟᱨ ᱪᱮᱫ ᱤᱧ ᱢᱮᱱ ᱜᱚᱫᱟ? ᱟᱹᱰᱤ ᱥᱤᱵᱤᱞ ᱜᱮᱢ ᱥᱟᱢᱟᱜ ᱠᱮᱜᱼᱟ ᱥᱮ, ᱩᱞᱤ ᱫᱟᱜ ᱵᱟᱹᱧ ᱥᱟᱢᱵᱲᱟᱣ ᱫᱟᱲᱮᱭᱟᱫᱟ, ᱠᱷᱟᱹᱞᱤ ᱩᱞᱤ ᱫᱟᱜ ᱢᱟ ᱠᱷᱟᱹᱞᱤ ᱵᱷᱟᱨᱟ ᱚᱰᱚᱠ ᱜᱚᱫ ᱮᱱᱟ᱾ ᱳ ᱦᱚ ᱦᱚ ᱨᱮ᱾ ᱮ ᱥᱟᱸᱜᱟᱛ, ᱚᱱᱠᱟ ᱟᱞᱚᱢ ᱞᱟᱹᱭᱟ, ᱵᱟᱠᱷᱟᱱ ᱤᱧᱟᱹᱜ ᱦᱚᱸ ᱡᱚᱨᱚᱜᱼᱟ᱾ ᱪᱮᱫ ᱡᱚᱨᱚᱜ ᱛᱟᱢᱟ? ᱮ ᱥᱟᱸᱜᱟᱛ, ᱩᱞᱤ ᱫᱟᱜ᱾ ᱳᱦᱳ, ᱤᱧ ᱫᱚ ᱪᱮᱫ ᱠᱚᱪᱚᱧ ᱵᱩᱡᱷᱟᱹᱜ ᱠᱟᱱᱟ᱾ ᱚᱦᱚ, ᱟᱢ ᱠᱷᱟᱹᱞᱤ ᱮᱴᱟᱜᱟᱜ ᱜᱮᱢ ᱵᱩᱡᱷᱟᱹᱣ ᱫᱚ᱾ लेकिन 1 सेकंड। बाय बाय, टाटा, गुड बाय। ᱤᱭᱟᱹ᱾ ᱟᱪᱪᱷᱟ, ᱴᱷᱤᱠ ᱜᱮᱭᱟ᱾ ᱟᱨ ᱛᱤᱥ ᱱᱟᱜ ᱵᱚᱱ ᱪᱟᱞᱟᱜᱼᱟ, ᱞᱟᱹᱭᱟᱹᱧ ᱵᱤᱱ᱾ ᱴᱷᱤᱠ ᱜᱮᱭᱟ, ᱞᱟᱹᱭᱟᱢᱟ᱾ ᱟᱨ ᱢᱤᱫ ᱫᱤᱱ ᱦᱟᱱᱟ ᱰᱮᱢ ᱥᱮᱱ ᱫᱟᱬᱟᱱ ᱵᱚᱱ ᱪᱟᱞᱟᱜᱼᱟ᱾ ᱪᱟᱞᱟᱜ ᱟᱵᱚᱱ᱾ ᱦᱳᱭ, ᱤᱧ ᱚᱱᱛᱮ ᱢᱮᱱᱟᱹᱧ ᱫᱚ ᱟᱹᱰᱤ ᱪᱚᱨᱚᱠ ᱯᱟᱨᱠ ᱠᱚ ᱢᱮᱱᱟᱜᱼᱟ, ᱯᱩᱨᱟᱹ ᱯᱷᱳᱴᱳ ᱟᱵᱚᱱ, ᱫᱟᱬᱟᱱ ᱟᱵᱚᱱ ᱥᱚᱠᱛᱚ ᱟᱨ ᱡᱚᱢᱟ ᱵᱚᱱ ᱞᱟᱹᱰᱩ ᱠᱚ, ᱦᱮᱸ? ᱴᱷᱤᱠ ᱜᱮᱭᱟ, ᱴᱷᱤᱠ ᱜᱮᱭᱟ᱾ ᱥᱟᱸᱜᱟᱛ ᱠᱚᱲᱟ ᱢᱮᱱᱟᱭ ᱠᱷᱟᱱ ᱜᱚᱴᱟᱭᱟ ᱥᱮᱱ ᱞᱟᱜᱟᱜᱼᱟ᱾ ᱮ ᱥᱟᱸᱜᱟᱛ, ᱤᱫᱤ ᱞᱤᱧᱟᱢ ᱥᱮ? ᱤᱫᱤ ᱵᱤᱱᱟᱹᱧ᱾ ᱟᱢ ᱠᱷᱟᱹᱞᱤᱧ ᱵᱮᱥᱛᱚᱜ ᱠᱟᱱᱟ, ᱟᱫᱚ ᱪᱟᱞᱟᱜ ᱟᱵᱚᱱ, ᱟᱨ ᱢᱤᱫ ᱫᱤᱱ ᱵᱚᱱ ᱪᱟᱞᱟᱜᱼᱟ᱾ ᱴᱷᱤᱠ ᱜᱮᱭᱟ, ᱴᱷᱤᱠ ᱜᱮᱭᱟ, ᱴᱷᱤᱠ ᱜᱮᱭᱟ, ᱴᱷᱤᱠ ᱜᱮᱭᱟ᱾ ᱦᱳᱭ, ᱢᱟ ᱛᱚᱵᱮ ᱤᱧ ᱥᱮᱱᱚᱜ ᱠᱟᱱᱟ, ᱦᱮᱸ? ᱦᱳᱭ, ᱢᱟ, ᱢᱟ᱾ ᱢᱟ, ᱵᱟᱭ ᱵᱟᱭ᱾ ᱦᱮᱸ᱾ ᱵᱟᱭ᱾ ᱵᱟᱭ᱾ ᱛᱮᱦᱮᱧ ᱵᱚᱱ ᱫᱟᱬᱟᱱ ᱵᱚᱱ ᱪᱟᱞᱟᱣ ᱞᱮᱱ ᱫᱚ, ᱟᱢ ᱫᱚ ᱨᱟᱹᱥᱠᱟᱹ ᱜᱮᱢ ᱵᱩᱡᱷᱟᱹᱣ ᱠᱮᱜᱼᱟ᱾ ᱟᱢ ᱫᱚ ᱨᱟᱹᱥᱠᱟᱹ ᱫᱚ ᱵᱟᱢ ᱵᱩᱡᱷᱟᱹᱣ ᱞᱮᱜᱼᱟ? ᱵᱟᱹᱧ ᱵᱩᱡᱷᱟᱹᱣ ᱞᱮᱜᱼᱟ᱾ ᱢᱟ, ᱜᱚᱴᱟ ᱵᱚ ᱫᱟᱬᱟ ᱠᱮᱜᱼᱟ, ᱡᱚᱢ ᱠᱮᱜᱼᱟ ᱵᱚᱱ, ᱮᱱᱛᱮ ᱨᱟᱹᱥᱠᱟᱹ ᱵᱟᱢ ᱵᱩᱡᱷᱟᱹᱣ ᱞᱮᱜᱼᱟ? ᱨᱟᱹᱥᱠᱟᱹ ᱵᱟᱹᱧ ᱵᱩᱡᱷᱟᱹᱣ ᱞᱮᱜᱼᱟ᱾ ᱟᱢ ᱢᱟ ᱡᱟᱦᱟᱸ ᱥᱮᱫ ᱮᱢ ᱪᱟᱞᱟᱜᱼᱟ, ᱩᱱᱤ ᱡᱚᱴᱟᱣ ᱜᱮᱢ ᱤᱫᱤ ᱛᱚᱨᱟᱭᱟ᱾ ᱩᱱᱤ ᱪᱟᱞᱟᱣ ᱠᱟᱛᱮ ᱪᱮᱫ ᱪᱤᱠᱟᱹ ᱦᱩᱭᱩᱜᱼᱟ? ᱪᱮᱫ ᱪᱤᱠᱟᱹ ᱦᱩᱭᱩᱜᱼᱟ? ᱤᱧ ᱫᱚ ᱩᱱᱤ ᱵᱮᱜᱚᱨ ᱵᱟᱹᱧ ᱛᱟᱦᱮᱸ ᱫᱟᱲᱮᱭᱟᱜᱼᱟ᱾ ᱟᱢ ᱪᱤᱠᱟᱹ? ᱟᱢ ᱜᱮᱥᱮ ᱩᱱᱤ ᱵᱮᱜᱚᱨ ᱵᱟᱢ ᱛᱟᱦᱮᱸ ᱫᱟᱲᱮᱭᱟᱜ ᱠᱟᱱᱟ, ᱤᱧ ᱢᱟ ᱟᱢ ᱵᱮᱜᱚᱨ ᱵᱟᱹᱧ ᱛᱟᱦᱮᱸ ᱫᱟᱲᱮᱭᱟᱜ ᱠᱟᱱ ᱫᱚ, ᱚᱱᱟ ᱵᱟᱢ ᱵᱩᱡᱷᱟᱹᱣᱮᱫ ᱫᱚ᱾ ᱚᱱᱟ ᱫᱚ ᱠᱟᱛᱷᱟ ᱠᱟᱱ ᱜᱮᱭᱟ, ᱟᱫᱚ ᱪᱤᱠᱟᱹᱭᱟᱢ ᱟᱫᱚ? ᱤᱱᱟᱹᱜ ᱜᱟᱹᱰᱤ ᱨᱮ ᱥᱩᱱᱩᱢᱤᱧ ᱫᱩᱞᱟᱜᱼᱟ, ᱠᱷᱚᱨᱪᱚ ᱠᱮᱜᱼᱟᱹᱧ ᱟᱹᱵᱤᱱ ᱵᱮᱜᱚᱨ ᱪᱮᱫ ᱤᱧ ᱢᱚᱱᱮ ᱞᱮᱜᱼᱟ, ᱚᱱᱟ ᱵᱟᱝ ᱜᱟᱱ ᱞᱮᱱ ᱛᱤᱧᱟ᱾ ᱦᱮᱸᱥ, ᱟᱨ ᱡᱩᱫᱤ ᱡᱟᱦᱟᱸ ᱛᱤᱥᱚᱜ ᱵᱚᱱ ᱪᱟᱞᱟᱜᱼᱟ, ᱦᱮᱸ᱾ ᱩᱱᱤ ᱫᱚ ᱵᱟᱞᱟᱝ ᱤᱫᱤ ᱛᱚᱨᱟᱭᱟ᱾ ᱟᱪᱪᱷᱟ, ᱴᱷᱤᱠ ᱜᱮᱭᱟ, ᱫᱩᱥᱨᱟ ᱞᱟᱝ ᱪᱟᱞᱟᱜ ᱠᱷᱟᱱ ᱵᱟᱹᱧ ᱞᱟᱹᱭᱟ, ᱞᱟᱹᱭ᱾ ᱤᱧ ᱫᱩᱧ ᱢᱮᱱᱮᱫ ᱛᱟᱦᱮᱸᱫ ᱯᱟᱞᱮ ᱥᱟᱸᱜᱟᱛ, ᱟᱢ ᱫᱚ ᱤᱧᱮᱢ ᱥᱤᱵᱤᱞᱟᱹᱧ ᱠᱟᱱ ᱛᱟᱦᱮᱸᱫ, ᱢᱮᱱᱠᱷᱟᱱ ᱛᱮᱦᱮᱧᱤᱧ ᱵᱟᱰᱟᱭ ᱠᱮᱜᱼᱟ ᱟᱢ ᱫᱚ ᱵᱟᱦᱟᱢ ᱠᱩᱥᱤ ᱥᱤᱵᱤᱞᱟᱭ ᱠᱟᱱᱟ᱾ ᱪᱷᱤ, ᱪᱷᱤ, ᱪᱷᱤ᱾ ᱟᱨ ᱵᱟᱦᱟ, ᱟᱢ ᱦᱚᱸᱛᱚᱢ ᱞᱟᱹᱭ ᱫᱟᱲᱮᱭᱟᱹᱧ ᱠᱮᱭᱟ ᱦᱩᱱᱟᱹᱝ, ᱟᱢ ᱫᱚ ᱥᱟᱸᱜᱟᱛᱮᱢ ᱥᱤᱵᱤᱞᱟᱭ ᱠᱟᱱᱟ ᱢᱮᱱᱛᱮ, ᱢᱮᱱᱠᱷᱟᱱ ᱤᱧ ᱴᱷᱮᱱ ᱠᱟᱛᱷᱟᱢ ᱩᱠᱩ ᱠᱮᱜᱼᱟ ᱵᱟᱦᱟ᱾ ᱤᱧ ᱫᱚ ᱱᱚᱣᱟ ᱵᱟᱹᱧ ᱧᱮᱞ ᱥᱟᱦᱟᱣ ᱫᱟᱲᱮᱭᱟᱜ ᱠᱟᱱᱟ ᱵᱟᱦᱟ᱾ ᱮ ᱵᱩᱣᱟ, ᱦᱟᱯᱮ ᱛᱤᱸᱜᱩ ᱞᱮᱱ ᱢᱮ᱾ ᱟᱢ ᱴᱷᱮᱱ ᱜᱤᱧ ᱦᱤᱡᱩᱜ ᱠᱟᱱ ᱛᱟᱦᱮᱸᱫ᱾ ᱤᱧ ᱴᱷᱮᱱ ᱫᱚ ᱪᱮᱫ ᱠᱟᱛᱷᱟ? ᱪᱮᱫ ᱠᱟᱛᱷᱟ ᱢᱟᱥᱮ? ᱦᱳᱭ, ᱩᱱᱤ ᱨᱩᱸᱰᱟᱹ ᱥᱟᱸᱜᱟᱛ ᱟᱨ ᱵᱟᱦᱟ ᱫᱚ ᱪᱮᱫ ᱪᱚᱠᱠᱚᱨ ᱪᱟᱹᱞᱩ ᱠᱟᱱ ᱛᱮ? ᱨᱩᱸᱰᱟᱹ? ᱤᱧ ᱫᱚ ᱵᱟᱹᱧ ᱵᱟᱰᱟᱭᱟ᱾ ᱮ ᱵᱩᱣᱟ, ᱮᱲᱮ ᱠᱟᱛᱷᱟ ᱟᱞᱚᱢ ᱨᱚᱲᱟ, ᱥᱚᱛᱚ ᱥᱚᱛᱚ ᱠᱟᱛᱷᱟ ᱞᱟᱹᱭ ᱢᱮ᱾ ᱥᱟᱹᱨᱤ ᱜᱮ ᱤᱧ ᱫᱚ ᱵᱟᱹᱧ ᱵᱟᱰᱟᱭᱟ, ᱩᱱᱠᱤᱱᱟᱜ ᱠᱟᱛᱷᱟ ᱠᱚᱫᱚ ᱟᱞᱚᱢ ᱠᱩᱞᱤ ᱵᱟᱲᱟᱧᱟ᱾ ᱤᱧᱤᱧ ᱵᱟᱰᱟᱭᱟ, ᱟᱢ ᱯᱩᱭᱥᱟᱹ ᱵᱟᱝ ᱮᱢᱟᱢ ᱠᱷᱟᱱ ᱫᱚ ᱥᱚᱛᱚ ᱠᱟᱛᱷᱟ ᱵᱟᱢ ᱩᱞᱟᱹ ᱛᱩᱫ ᱜᱮᱭᱟ, ᱵᱩᱡᱷᱟᱹᱣ᱾ ᱱᱮ, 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 100 ᱴᱟᱠᱟ ᱯᱩᱭᱥᱟᱹ ᱥᱟᱵ ᱢᱮ, ᱱᱮ ᱥᱟᱵ ᱢᱮ, ᱟᱨ ᱥᱚᱛᱚ ᱠᱟᱛᱷᱟ ᱞᱟᱹᱭ ᱢᱮ, ᱪᱮᱫ ᱪᱚᱠᱠᱚᱨ ᱪᱟᱹᱞᱩ ᱟᱠᱟᱱᱟ? ᱦᱳᱭ, ᱩᱱᱠᱤᱱ ᱫᱚ ᱫᱩᱞᱟᱹᱲᱮᱜᱼᱟ ᱠᱤᱱ᱾ ᱫᱩᱞᱟᱹᱲᱮᱜᱼᱟ ᱠᱤᱱ? ᱦᱳᱭ᱾ ᱟᱢ ᱥᱟᱹᱨᱤ ᱜᱮᱢ ᱵᱟᱰᱟᱭᱟ ᱩᱱᱠᱤᱱ ᱠᱤᱱ ᱫᱩᱞᱟᱹᱲᱮᱜᱼᱟ? ᱜᱚᱴᱟᱧ ᱜᱚᱲᱚ ᱟᱠᱟᱫ ᱠᱤᱱᱟ ᱧᱟᱯᱟᱢᱚᱜ ᱠᱚ᱾ ᱢᱤᱫ ᱫᱤᱱ ᱦᱤᱞᱳᱜ ᱵᱟᱰᱟᱭᱟᱢ, ᱯᱩᱨᱟᱹ ᱡᱷᱚᱢᱚᱨ ᱡᱷᱚᱢᱚᱨ ᱫᱟᱜᱮᱫ ᱛᱟᱦᱮᱱᱟ᱾ ᱮᱱ ᱦᱤᱞᱳᱜ ᱟᱹᱠᱤᱱ ᱵᱤᱨ ᱵᱷᱤᱛᱤᱨ ᱠᱤᱱ ᱵᱚᱞᱚ ᱟᱠᱟᱱᱟ᱾ ᱟᱨ ᱤᱧ ᱫᱚ ᱫᱟᱨᱮ ᱵᱩᱴᱟᱹ ᱨᱮᱠᱤᱱ ᱦᱚᱨᱦᱚ ᱦᱚᱪᱚ ᱠᱟᱫᱤᱧᱟ᱾ ᱵᱤᱨ ᱵᱷᱤᱛᱤᱨ ᱠᱤᱱ ᱵᱚᱞᱚ ᱞᱮᱱᱟ? ᱦᱚᱸ, ᱵᱚᱞᱚ ᱟᱠᱟᱱᱟ ᱠᱤᱱ᱾ ᱱᱩᱱᱟᱹᱜ ᱡᱳᱨᱮ ᱫᱟᱜᱮᱫ ᱛᱟᱦᱮᱱᱟ ᱠᱤᱱ, ᱵᱤᱨ ᱵᱷᱤᱛᱤᱨ ᱠᱷᱚᱱᱟᱜ ᱚᱰᱚᱠ ᱜᱮ ᱵᱟᱹᱠᱤᱱ ᱚᱰᱚᱠᱮᱫ ᱛᱟᱦᱮᱱ᱾ ᱟᱨ ᱱᱩᱱᱟᱹᱜ ᱟᱸᱴ ᱠᱤᱱ ᱫᱩᱞᱟᱹᱲᱮᱜᱼᱟ ᱛᱚ, ᱳᱦᱳ, ᱩᱭᱦᱟᱹᱨ ᱠᱟᱛᱮ ᱪᱮᱫ ᱞᱮᱠᱟ ᱠᱩᱥᱤᱢ ᱵᱩᱡᱷᱟᱹᱣᱟ᱾ ᱪᱤᱠᱟᱹᱭᱮᱱᱟᱢ? ᱪᱮᱫ ᱡᱚᱢ ᱧᱩ ᱠᱮᱜᱼᱟ, ᱦᱮᱸ? ᱢᱟᱹᱞᱤᱱ ᱵᱤᱴᱤ, ᱢᱟᱹᱞᱤᱱ ᱵᱤᱴᱤ᱾ ᱪᱮᱫ ᱮᱢ ᱪᱤᱠᱟᱹᱭᱮᱱᱟ, ᱢᱟᱹᱞᱤᱱ ᱵᱤᱴᱤ? ᱵᱮᱥᱤ ᱧᱩ ᱠᱮᱫ᱾ ᱢᱟᱹᱞᱤᱱ ᱵᱤᱴᱤ᱾ ᱰᱟᱠᱛᱟᱨ ᱠᱷᱟᱱᱟ ᱵᱚᱱ ᱤᱫᱤ᱾ ᱰᱟᱠᱛᱟᱨ ᱠᱷᱟᱱᱟ ᱵᱚᱱ ᱤᱫᱤ᱾ ᱪᱮᱞᱮ? ᱞᱟᱜᱟᱜ ᱠᱟᱱᱟ ᱥᱮ ᱵᱟᱝ? ᱮ, ᱱᱚᱣᱟ ᱦᱚᱸ ᱵᱤᱡᱤ ᱜᱮ ᱞᱟᱹᱭᱮᱫ᱾ ᱵᱤᱡᱤ, ᱵᱤᱡᱤ᱾ ᱮ, ᱪᱚᱞᱚ, ᱰᱟᱠᱛᱟᱨ ᱠᱷᱟᱱᱟ ᱵᱚᱱ᱾ ᱪᱚᱞᱚ, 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 ᱪᱚᱞᱚ᱾ ᱥᱟᱵ ᱢᱮ, ᱥᱟᱵ ᱢᱮ, ᱥᱟᱵ ᱢᱮ᱾ ᱵᱟᱝᱟ ᱫᱟᱫᱟ, ᱤᱧ ᱫᱚ ᱵᱟᱹᱧ ᱵᱟᱧᱪᱟᱜᱼᱟ᱾ ᱪᱮᱫ ᱜᱤᱫᱽᱨᱟᱹᱢ ᱪᱤᱠᱟᱹ ᱠᱮᱫᱟ? ᱢᱟᱹᱞᱤᱱ, ᱪᱮᱫ ᱮᱢ ᱪᱤᱠᱟᱹ ᱠᱮᱫᱟ, ᱢᱟᱹᱞᱤᱱ, ᱱᱚᱣᱟ ᱫᱚ? ᱪᱮᱫᱟᱜ ᱥᱮ ᱤᱧ ᱫᱚ ᱵᱟᱦᱟ ᱟᱨ ᱨᱩᱸᱰᱟᱹ ᱫᱩᱞᱟᱹᱲ ᱵᱟᱹᱧ ᱥᱟᱦᱟᱣ ᱫᱟᱲᱮᱭᱟᱜᱼᱟ᱾ ᱤᱧ ᱫᱚ ᱨᱩᱸᱰᱟᱹ ᱫᱚᱢᱮᱧ ᱫᱩᱞᱟᱹᱲᱮᱫ ᱛᱟᱦᱮᱱ᱾ ᱱᱮᱛᱟᱨ ᱱᱚᱜᱼᱚ ᱱᱚᱝᱠᱟ ᱠᱷᱟᱹᱞᱤ ᱫᱩᱞᱟᱹᱲ ᱠᱷᱟᱹᱛᱤᱨ ᱜᱮᱯᱮ ᱜᱩᱡᱩᱜ ᱠᱟᱱᱟ, ᱫᱩᱞᱟᱹᱲ ᱠᱷᱟᱹᱛᱤᱨ᱾ ᱱᱚᱣᱟ ᱠᱚᱫᱚ ᱪᱮᱫᱟᱜ ᱢᱟᱲᱟᱝ ᱨᱮ ᱵᱟᱢ ᱞᱟᱹᱭ ᱟᱹᱫᱤᱧᱟ? ᱡᱩᱫᱤᱢ ᱞᱟᱹᱭᱟᱹᱧ ᱠᱮᱭᱟ ᱦᱩᱛᱠᱟᱹᱢ, ᱟᱢ ᱜᱤᱧ ᱤᱫᱤ ᱠᱮᱢᱟ ᱦᱩᱛᱠᱟᱹᱢ᱾ ᱪᱮᱫᱟᱜ ᱵᱟᱢ ᱞᱟᱹᱭ ᱟᱹᱫᱤᱧᱟ? ᱵᱟᱝᱟ ᱵᱟᱦᱟ, ᱟᱫᱚ ᱤᱧ ᱫᱚ ᱵᱟᱹᱧ ᱵᱟᱧᱪᱟᱜᱼᱟ᱾ ᱟᱫᱚ ᱟᱹᱵᱤᱱ ᱫᱚ ᱵᱟᱦᱟ, ᱨᱩᱸᱰᱟᱹ ᱛᱮᱵᱤᱱ ᱵᱮᱥ ᱥᱚᱝᱥᱟᱨ ᱵᱤᱱ ᱵᱟᱦᱟ᱾ ᱮ ᱢᱟᱹᱞᱤᱱ ᱵᱤᱴᱤ, ᱚᱱᱠᱟ ᱠᱟᱛᱷᱟ ᱟᱞᱚᱢ ᱞᱟᱹᱭᱟ ᱢᱟᱹᱞᱤᱱ ᱵᱤᱴᱤ, ᱟᱢ ᱫᱚ ᱰᱟᱠᱛᱚᱨ ᱠᱷᱟᱱᱟ ᱞᱮ ᱤᱫᱤ ᱢᱮᱭᱟ᱾ ᱪᱚᱞᱚ, ᱪᱚᱞᱚ, ᱪᱚᱞᱚ᱾